ᱢᱳᱦᱚᱱ ᱢᱟᱹᱡᱷᱤ ᱯᱮᱥᱟ ᱠᱟᱹᱱᱩᱱᱮ ᱞᱟᱹᱜᱩᱭᱟ, ᱥᱚᱨᱯᱚᱧᱪ ᱠᱚᱭ ᱯᱟᱣᱟᱨᱯᱷᱩᱞ ᱠᱚᱣᱟ, ᱟᱵᱚᱣᱟᱜ ᱥᱩᱥᱟᱥᱚᱱ ᱵᱮᱵᱚᱥᱛᱷᱟᱭ ᱢᱩᱪᱟᱹᱫ ᱞᱟᱹᱜᱤᱫᱚᱜ᱾ ᱢᱳᱦᱚᱱ ᱥᱚᱨᱠᱟᱨ ᱱᱤᱛ ᱯᱮᱥᱟ ᱠᱟᱹᱱᱩᱱᱮ ᱞᱟᱹᱜᱩᱭᱟ ᱢᱮᱱᱛᱮ ᱢᱤᱫᱴᱟᱝ ᱰᱨᱟᱯᱷᱴ ᱮ ᱥᱚᱫᱚᱨ ᱵᱟᱲᱟᱭᱮᱜᱼᱟ᱾ ᱟᱨ ᱱᱚᱣᱟ ᱰᱨᱟᱯᱷᱴ, ᱡᱟᱦᱟᱸ ᱫᱚ ᱱᱩᱭ ᱥᱚᱨᱠᱟᱨ ᱠᱷᱚᱱ ᱢᱟᱲᱟᱝ ᱨᱮ ᱡᱟᱦᱟᱸ ᱵᱤᱡᱮᱰᱤ ᱥᱚᱨᱠᱟᱨ ᱮ ᱛᱟᱦᱮᱸ ᱠᱟᱱᱟ, ᱩᱱᱤᱭᱟᱜ ᱰᱨᱟᱯᱷᱴ ᱠᱟᱱᱟ᱾ ᱩᱱᱤᱭᱟᱜ ᱰᱨᱟᱯᱷᱴ ᱨᱮᱜᱮ ᱛᱟᱦᱮᱸ ᱠᱟᱱᱟ ᱫᱚ ᱥᱚᱨᱯᱚᱧᱪ ᱠᱚ ᱯᱩᱨᱟᱹ ᱯᱟᱣᱟᱨ ᱮ ᱮᱢᱟ ᱠᱚᱣᱟ, ᱥᱚᱨᱯᱚᱧᱪᱟᱜ ᱛᱤ ᱛᱮ ᱡᱮᱛᱮᱭᱟᱜ ᱦᱩᱭᱩᱜᱼᱟ, ᱥᱚᱨᱯᱚᱧᱪ ᱜᱮ ᱟᱹᱛᱩ ᱨᱮ ᱵᱤᱪᱟᱹᱨᱟ, ᱥᱚᱨᱯᱚᱧᱪ ᱜᱮ ᱟᱹᱛᱩ ᱨᱮ ᱵᱷᱟᱸᱰᱟᱱ ᱵᱟᱯᱞᱟᱭᱟ, ᱥᱚᱨᱯᱚᱧᱪᱟᱜ ᱛᱤ ᱨᱮᱜᱮ ᱡᱮᱛᱮᱭᱟᱜ᱾ ᱚᱱᱟ ᱰᱨᱟᱯᱷᱴ ᱜᱮ ᱢᱳᱦᱚᱱ ᱢᱟᱹᱡᱷᱤ ᱥᱚᱨᱠᱟᱨ ᱦᱮᱡ ᱮᱱ ᱛᱟᱭᱚᱢ ᱟᱹᱰᱤ ᱰᱷᱤᱸᱰᱨᱟᱹᱭ ᱫᱟᱞ ᱵᱟᱲᱟ ᱠᱮᱜᱼᱟ ᱫᱚ ᱯᱮᱥᱟ ᱠᱟᱹᱱᱩᱱᱤᱧ ᱞᱟᱹᱜᱩᱭᱟ ᱢᱮᱱᱛᱮ᱾ ᱢᱮᱱᱠᱷᱟᱱ ᱚᱱᱠᱟ ᱜᱮ ᱰᱨᱟᱯᱷᱴ ᱢᱮᱱᱟᱜ ᱟᱠᱟᱫ, ᱠᱷᱟᱹᱞᱤ ᱦᱟᱱᱟ ᱤᱝᱞᱤᱥ ᱛᱮ ᱛᱟᱦᱮᱸ ᱠᱟᱱᱟ, ᱱᱚᱣᱟ ᱩᱲᱤᱭᱟᱹ ᱛᱮ ᱴᱨᱟᱱᱥᱞᱮᱴ ᱠᱟᱫᱟ᱾ ᱟᱹᱰᱤ ᱟᱭᱢᱟ ᱫᱷᱟᱣ ᱢᱳᱦᱚᱱ ᱥᱚᱨᱠᱟᱨ ᱥᱟᱞᱟᱜ, ᱢᱳᱦᱚᱱ ᱨᱤᱱ ᱢᱚᱱᱛᱨᱤ ᱠᱚ ᱥᱟᱞᱟᱜ ᱪᱮ ᱢᱳᱦᱚᱱ ᱨᱤᱱ ᱥᱚᱪᱤᱵᱽ ᱠᱚ ᱥᱟᱞᱟᱜ ᱟᱞᱟᱜᱽ ᱟᱞᱟᱜᱽ ᱥᱚᱝᱜᱚᱴᱷᱚᱱ ᱨᱤᱱ ᱢᱤᱴᱤᱝ ᱦᱩᱭᱱᱟ, ᱟᱞᱟᱜᱽ ᱟᱞᱟᱜᱽ ᱥᱚᱝᱜᱚᱴᱷᱚᱱ ᱨᱤᱱ ᱱᱮᱛᱟ ᱠᱚ ᱥᱟᱞᱟᱜ ᱢᱤᱴᱤᱝ ᱦᱩᱭᱱᱟ ᱫᱚ ᱯᱮᱥᱟ ᱠᱟᱹᱱᱩᱱ ᱚᱠᱟ ᱞᱮᱠᱟ ᱵᱚ ᱞᱟᱹᱜᱩᱭᱟ ᱢᱮᱱᱛᱮ᱾ ᱟᱹᱰᱤ ᱦᱚᱲ ᱟᱹᱰᱤ ᱞᱮᱠᱟᱱ ᱠᱟᱛᱷᱟ ᱠᱚ ᱞᱟᱹᱭ ᱠᱮᱜᱼᱟ, ᱟᱹᱰᱤ ᱞᱮᱠᱟᱱ ᱚᱵᱷᱤᱡᱳᱜᱽ ᱠᱚ ᱮᱢ ᱠᱮᱜᱼᱟ, ᱢᱮᱱᱠᱷᱟᱱ ᱱᱤᱛᱚᱝ ᱵᱷᱳᱨ ᱵᱟᱲᱟᱭᱚᱜ ᱠᱟᱱᱟ ᱫᱚ ᱪᱮᱫ ᱦᱚᱸ ᱚᱱᱟ ᱰᱨᱟᱯᱷᱴ ᱨᱮ ᱪᱮᱧᱡᱽ ᱵᱟᱹᱱᱩᱜ ᱟᱠᱟᱫᱼᱟ ᱢᱳᱦᱚᱱ ᱥᱚᱨᱠᱟᱨᱟᱜ᱾ ᱵᱤᱞᱠᱩᱞ ᱪᱮᱫ ᱦᱚᱸ ᱵᱟᱭ ᱪᱮᱧᱡᱽ ᱟᱠᱟᱫᱼᱟ᱾ ᱵᱤᱡᱮᱰᱤ ᱥᱚᱨᱠᱟᱨ ᱡᱟᱦᱟᱸ ᱞᱮᱠᱟ ᱤᱝᱞᱤᱥ ᱛᱮ ᱵᱮᱱᱟᱣ ᱞᱮᱜᱼᱟ, ᱱᱩᱭ ᱚᱱᱠᱟ ᱜᱮ ᱩᱲᱤᱭᱟᱹ ᱛᱮ ᱴᱨᱟᱱᱥᱞᱮᱴ ᱠᱟᱫᱟ᱾ ᱟᱨ ᱚᱱᱟ ᱟᱨ ᱯᱟᱹᱨᱤ ᱱᱤᱛᱚᱝ ᱮ ᱥᱚᱫᱚᱨᱮᱜᱼᱟ᱾ ᱟᱨᱦᱚᱸᱭ ᱢᱮᱢᱮᱱ ᱠᱟᱱᱟ ᱫᱚ ᱱᱤᱛᱚᱝ ᱟᱯᱮᱭᱟᱜ ᱢᱚᱛᱟᱢᱚᱛ ᱮᱢᱚᱜ ᱯᱮ᱾ ᱩᱱᱟᱹᱜ ᱫᱤᱱ ᱠᱷᱚᱱ ᱫᱚ ᱪᱮᱫ ᱠᱚ ᱪᱤᱠᱟᱹᱭᱮᱫ ᱛᱟᱦᱮᱸᱫ? ᱩᱱᱟᱹᱜ ᱫᱤᱱ ᱠᱷᱚᱱ ᱚᱸᱰᱮ ᱢᱤᱴᱤᱝ ᱦᱩᱭᱩᱜ ᱠᱟᱱ ᱛᱟᱦᱮᱸᱫ, ᱥᱚᱪᱤᱵᱽ ᱠᱚ, ᱢᱚᱱᱛᱨᱤ ᱠᱚ, ᱮᱢᱟᱱ ᱠᱚᱠᱚ ᱫᱩᱲᱩᱵ ᱠᱟᱱ ᱛᱟᱦᱮᱸᱫ, ᱥᱩᱡᱷᱟᱣ ᱠᱚ ᱮᱢ ᱠᱮᱜᱼᱟ ᱦᱚᱲ, ᱟᱞᱟᱜᱽ ᱟᱞᱟᱜᱽ ᱥᱚᱝᱜᱚᱴᱷᱚᱱ ᱨᱤᱱ ᱦᱚᱲ ᱥᱩᱡᱷᱟᱣ ᱠᱚ ᱮᱢ ᱠᱮᱜᱼᱟ᱾ ᱮᱱᱛᱮ ᱨᱮᱦᱚᱸ ᱪᱮᱧᱡᱽ ᱵᱟᱹᱱᱩᱜᱼᱟ, ᱵᱚᱫᱚᱞ ᱵᱟᱹᱱᱩᱜᱼᱟ᱾ ᱟᱨᱦᱚᱸ ᱚᱱᱟ ᱰᱨᱟᱯᱷᱴ ᱜᱮ ᱥᱚᱫᱚᱨ ᱟᱠᱟᱫ ᱦᱚᱞᱟ ᱢᱟᱦᱫᱮᱨ, ᱟᱨ ᱮ ᱞᱟᱹᱭᱮᱜᱼᱟ ᱫᱚ ᱯᱮᱥᱟ ᱠᱟᱹᱱᱩᱱ ᱪᱮᱛᱟᱱ ᱨᱮ ᱢᱚᱛᱟᱢᱚᱛ ᱮᱢᱚᱜ ᱯᱮ᱾ ᱟᱨ ᱡᱟᱦᱟᱸ ᱰᱨᱟᱯᱷᱴ ᱱᱤᱛᱚᱝ ᱥᱚᱫᱚᱨ ᱟᱠᱟᱫ ᱟᱭ, ᱱᱚᱣᱟ ᱰᱨᱟᱯᱷᱴ ᱜᱮ ᱡᱩᱫᱤ ᱞᱟᱹᱜᱩᱭᱟᱭ, ᱢᱮᱱᱠᱷᱟᱱ ᱟᱵᱚᱣᱟᱜ ᱥᱩᱥᱟᱥᱚᱱ ᱵᱮᱵᱚᱥᱛᱷᱟ, ᱟᱹᱫᱤᱵᱟᱹᱥᱤ ᱠᱚᱣᱟᱜ ᱡᱟᱦᱟᱸ ᱥᱚᱛᱚᱱᱛᱨᱚ ᱟᱭᱰᱮᱱᱴᱤᱴᱤ ᱢᱮᱱᱟᱜᱼᱟ, ᱫᱚ ᱟᱠᱚᱛᱮ ᱟᱠᱚ ᱴᱚᱞᱟ ᱨᱮᱠᱚ ᱵᱤᱪᱟᱹᱨ ᱛᱚᱯᱟᱜᱟ, ᱱᱚᱣᱟ ᱢᱩᱪᱟᱹᱫᱚᱜᱼᱟ᱾ ᱱᱤᱛᱚᱝ ᱡᱩᱫᱤ ᱯᱮᱥᱟ ᱠᱟᱹᱱᱩᱱ ᱞᱟᱹᱜᱩᱜᱼᱟ, ᱢᱮᱱᱠᱷᱟᱱ ᱟᱹᱛᱩ ᱨᱮ ᱢᱤᱫᱴᱟᱝ ᱵᱟᱯᱞᱟ ᱦᱩᱭᱩᱜ ᱠᱷᱟᱱ ᱯᱟᱨᱢᱤᱥᱚᱱ ᱟᱹᱜᱩᱛᱮ ᱦᱩᱭ ᱟᱢᱟ᱾ ᱟᱹᱛᱩ ᱨᱮ ᱢᱤᱫᱴᱟᱝ ᱵᱷᱟᱸᱰᱟᱱ ᱦᱩᱭᱩᱜᱼᱟ, ᱡᱩᱫᱤ ᱚᱸᱰᱮ ᱦᱟᱺᱰᱤ ᱢᱤᱫ ᱴᱩᱠᱩᱡ ᱮᱢ ᱪᱚᱰᱚᱨᱟ ᱪᱮ ᱢᱤᱫ ᱯᱷᱩᱲᱩᱜ ᱮᱢ ᱪᱚᱰᱚᱨᱟ, ᱚᱱᱟ ᱞᱟᱹᱜᱤᱫ ᱚᱵᱚᱠᱟᱨᱤ ᱵᱤᱵᱷᱟᱜᱽ ᱴᱷᱮᱱ ᱠᱷᱚᱱ ᱯᱟᱨᱢᱤᱥᱚᱱ ᱟᱹᱜᱩ ᱦᱩᱭ ᱟᱢᱟ᱾ ᱱᱚᱣᱟ ᱰᱨᱟᱯᱷᱴ ᱨᱮ ᱱᱚᱣᱟ ᱜᱮ ᱢᱮᱱᱟᱜ ᱟᱠᱟᱫᱼᱟ᱾ ᱢᱮᱱᱫᱚ ᱯᱮᱥᱟ ᱠᱟᱹᱱᱩᱱ ᱞᱟᱹᱜᱩ ᱠᱟᱛᱮᱫ ᱟᱹᱫᱤᱵᱟᱹᱥᱤ ᱠᱚ ᱠᱷᱚᱛᱚᱢ ᱨᱮᱱᱟᱝ ᱢᱤᱫᱴᱟᱝ ᱡᱳᱡᱚᱱᱟᱭ ᱪᱟᱹᱞᱩ ᱟᱠᱟᱫᱼᱟ᱾ ᱥᱚᱨᱯᱚᱸᱪᱟᱜ ᱛᱤᱨᱮ ᱡᱮᱛᱮᱭᱟᱜ ᱛᱟᱦᱮᱱᱟ, ᱥᱚᱨᱯᱚᱸᱪ ᱜᱮ ᱟᱹᱛᱩ ᱨᱮ ᱥᱟᱥᱚᱱᱟᱭ, ᱥᱚᱨᱯᱚᱸᱪᱟᱜ ᱵᱤᱱᱟᱹ ᱯᱟᱨᱢᱤᱥᱚᱱ ᱛᱮ ᱵᱟᱯᱞᱟ ᱦᱚᱸ ᱵᱟᱭ ᱦᱩᱭ ᱫᱟᱲᱮᱭᱟᱜᱼᱟ, ᱪᱮ ᱥᱚᱨᱯᱚᱸᱪ ᱵᱟᱝᱠᱷᱟᱱ ᱫᱚ ᱟᱹᱛᱩ ᱵᱟᱭ ᱪᱟᱹᱞᱩ ᱫᱟᱲᱮᱭᱟᱜᱼᱟ᱾ ᱟᱵᱚ ᱡᱟᱦᱟᱸ ᱞᱮᱠᱟ ᱢᱟᱹᱡᱷᱤ ᱵᱟᱝᱠᱷᱟᱱ ᱟᱹᱛᱩ ᱵᱟᱭ ᱪᱟᱹᱞᱩ ᱫᱟᱲᱮᱭᱟᱜᱼᱟ ᱵᱚ ᱢᱮᱱᱮᱜᱼᱟ, ᱱᱤᱛᱚᱝ ᱥᱚᱨᱯᱚᱸᱪ ᱵᱟᱝᱠᱷᱟᱱ ᱟᱹᱛᱩ ᱵᱟᱭ ᱪᱟᱹᱞᱩ ᱫᱟᱲᱮᱭᱟᱜᱼᱟ, ᱪᱮ ᱢᱟᱹᱡᱷᱤ ᱫᱚ ᱱᱤᱛᱚᱝ ᱵᱟᱭ ᱫᱚᱨᱠᱟᱨᱟ, ᱱᱚᱝᱠᱟ ᱱᱚᱣᱟ ᱯᱮᱥᱟ ᱠᱟᱹᱱᱩᱱ ᱱᱚᱣᱟ ᱰᱨᱟᱯᱷᱴ ᱨᱮ ᱢᱮᱱᱟᱜ ᱟᱠᱟᱫᱼᱟ᱾ ᱟᱨ ᱱᱚᱣᱟ ᱨᱮ ᱪᱮᱫ ᱦᱚᱸ ᱪᱮᱧᱡᱽ ᱵᱟᱹᱱᱩᱜ ᱟᱠᱟᱫᱼᱟ᱾ ᱢᱳᱦᱚᱱ ᱥᱚᱨᱠᱟᱨ ᱮ ᱰᱷᱤᱸᱰᱨᱟᱹᱭ ᱫᱟᱞᱮᱭᱟ, ᱯᱮᱥᱟ ᱠᱟᱹᱱᱩᱱᱤᱧ ᱞᱟᱹᱜᱩᱭᱟ᱾ ᱢᱮᱱᱠᱷᱟᱱ ᱡᱟᱦᱟᱸ ᱵᱤᱡᱮᱰᱤᱭᱟᱜ ᱰᱨᱟᱯᱷᱴ ᱛᱟᱦᱮᱸ ᱠᱟᱱᱟ, ᱚᱱᱟᱜᱮ ᱱᱚᱰᱮ ᱠᱚᱯᱤ ᱯᱮᱥᱴ ᱟᱠᱟᱫ ᱟᱭ, ᱩᱲᱤᱭᱟᱹ ᱛᱮ ᱴᱨᱟᱱᱥᱞᱮᱴ ᱟᱠᱟᱫ, ᱟᱨᱦᱚᱸ ᱱᱤᱛᱚᱝ ᱮ ᱩᱫᱩᱜ ᱟᱠᱟᱫᱼᱟ ᱱᱚᱣᱟ ᱜᱮ᱾ ᱱᱚᱣᱟ ᱡᱩᱫᱤ ᱞᱟᱹᱜᱩᱭᱮᱱᱟ, ᱢᱮᱱᱠᱷᱟᱱ ᱫᱚ ᱟᱹᱫᱤᱵᱟᱹᱥᱤ ᱠᱚᱣᱟᱜ ᱱᱤᱡᱚᱥᱥᱚ ᱡᱟᱦᱟᱸ ᱥᱟᱥᱚᱱ ᱵᱮᱵᱚᱥᱛᱷᱟ ᱢᱮᱱᱟᱜᱼᱟ, ᱢᱟᱹᱡᱷᱤ ᱟᱹᱨᱤ ᱢᱮᱱᱟᱜᱼᱟ, ᱡᱟᱦᱟᱸ ᱥᱟᱱᱛᱟᱲ ᱠᱚᱣᱟᱜ, ᱞᱟᱲᱠᱟ ᱠᱚᱣᱟᱜ ᱡᱟᱦᱟᱸ ᱢᱩᱱᱰᱟ ᱟᱹᱨᱤ ᱢᱮᱱᱟᱜᱼᱟ, ᱱᱚᱣᱟ ᱵᱟᱹᱭ ᱵᱟᱹᱭ ᱛᱮ ᱪᱟᱵᱟᱜᱼᱟ᱾ ᱟᱨ ᱵᱟᱹᱠᱤ ᱟᱯᱮᱭᱟᱜ ᱨᱟᱭ ᱠᱚᱢᱮᱱᱴ ᱠᱟᱛᱮ ᱡᱟᱹᱨᱩᱲ ᱮᱢᱚᱜ ᱯᱮ᱾ ᱟᱨ ᱱᱮᱦᱚᱨ ᱛᱟᱦᱮᱱ ᱠᱟᱱᱟ, ᱚᱠᱚᱭ ᱠᱚ ᱪᱮᱱᱮᱞ ᱵᱟᱝ ᱵᱚ ᱥᱟᱵᱥᱠᱨᱟᱭᱤᱵ ᱟᱠᱟᱫᱼᱟ, ᱥᱟᱵᱥᱠᱨᱟᱭᱤᱵ ᱠᱟᱜ ᱢᱟᱵᱚ᱾ ᱱᱚᱣᱟ ᱰᱨᱟᱯᱷᱴ ᱨᱮ ᱪᱮᱫ ᱢᱮᱱᱟᱜ ᱟᱠᱟᱫ ᱵᱩᱴᱟᱹ ᱥᱟᱺᱦᱤᱡ ᱵᱟᱲᱟᱭ ᱞᱟᱹᱜᱤᱫ ᱠᱷᱟᱱ, ᱱᱚᱣᱟ ᱢᱟᱲᱟᱝ ᱨᱮ ᱢᱤᱫᱴᱟᱝ ᱵᱷᱤᱰᱤᱭᱳᱧ ᱵᱮᱱᱟᱣ ᱞᱮᱭᱟ, ᱰᱤᱥᱠᱨᱤᱯᱥᱚᱱ ᱨᱮ ᱞᱤᱝᱠ ᱢᱮᱱᱟᱜᱼᱟ, ᱥᱮᱱ ᱠᱟᱛᱮ ᱯᱮ ᱧᱮᱞ ᱫᱟᱲᱮᱭᱟᱜᱼᱟ᱾ ᱫᱚ ᱯᱮᱥᱟ ᱱᱚᱣᱟ ᱡᱟᱦᱟᱸ ᱠᱚ ᱥᱚᱫᱚᱨ ᱵᱟᱲᱟᱭᱮᱜᱼᱟ, ᱱᱚᱣᱟ ᱨᱮᱱᱟᱝ ᱚᱥᱚᱞ ᱠᱟᱛᱷᱟ ᱪᱮᱫ ᱠᱟᱱᱟ, ᱯᱩᱨᱟᱹ ᱢᱤᱫᱴᱟᱝ ᱯᱚᱨᱮ ᱢᱤᱫᱴᱟᱝ ᱵᱤᱥᱞᱮᱥᱚᱱ ᱠᱟᱛᱮ ᱵᱮᱱᱟᱣ ᱟᱠᱟᱱᱟ, ᱥᱮᱱ ᱠᱟᱛᱮ ᱯᱮ ᱧᱮᱞ ᱫᱟᱲᱮᱭᱟᱜᱼᱟ, ᱰᱤᱥᱠᱨᱤᱯᱥᱚᱱ ᱨᱮ ᱞᱤᱝᱠ ᱢᱮᱱᱟᱜᱼᱟ᱾